ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱱᱚᱣᱟ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚᱵᱚᱱ ᱠᱟᱛᱷᱟᱜᱼᱟ ᱠᱚᱱᱯᱷᱤᱰᱮᱱᱥ ᱵᱟᱨᱮᱛᱮ᱾ ᱟᱹᱰᱤᱜᱟᱱ ᱜᱤᱫᱽᱨᱟᱹ ᱢᱟᱱᱮ ᱟᱱᱰᱟᱨ ᱠᱚᱱᱯᱷᱤᱰᱮᱱᱥ ᱜᱮᱠᱚ ᱛᱟᱦᱮᱱᱟᱠᱚ, ᱟᱠᱚᱣᱟᱜ ᱠᱚᱱᱯᱷᱤᱰᱮᱱᱥ ᱞᱮᱵᱮᱞ ᱛᱟᱠᱚ ᱯᱩᱨᱟᱹ ᱞᱚ ᱛᱟᱦᱮᱱᱟ᱾ ᱛᱚ ᱡᱮᱦᱮᱛᱩ ᱟᱵᱚ ᱟᱹᱛᱩ ᱫᱤᱥᱚᱢ ᱨᱮᱵᱚᱱ ᱦᱟᱨᱟᱜ ᱠᱟᱱᱟ, ᱟᱹᱛᱩ ᱫᱤᱥᱚᱢ ᱨᱮᱱ ᱜᱤᱫᱽᱨᱟᱹ ᱠᱟᱱᱟ ᱵᱚᱱ, ᱟᱵᱚ ᱞᱟᱭᱤᱯᱷ ᱨᱮ ᱟᱹᱰᱤᱜᱟᱱ ᱠᱟᱹᱢᱤ ᱟᱫᱷᱟ ᱨᱮᱜᱮ ᱵᱚᱱ ᱵᱟᱹᱜᱤᱭᱟᱜᱼᱟ᱾ ᱵᱟᱠᱷᱟᱱ ᱟᱹᱰᱤᱜᱟᱱ ᱠᱟᱹᱢᱤ ᱱᱚᱣᱟ ᱵᱷᱟᱹᱵᱤᱭᱟᱛᱮ ᱵᱟᱵᱚ ᱠᱟᱹᱢᱤᱭᱟ ᱡᱮ ᱱᱚᱣᱟ ᱦᱩᱭᱩᱜᱼᱟ ᱥᱮ ᱵᱟᱝᱟ, ᱤᱧᱤᱧ ᱫᱟᱲᱮᱭᱟᱜᱼᱟ ᱥᱮ ᱵᱟᱝᱟ᱾ ᱟᱨ ᱵᱟᱝᱠᱷᱟᱱ ᱵᱚᱱ ᱵᱷᱟᱹᱵᱤᱭᱟ ᱱᱚᱣᱟ ᱫᱚ ᱤᱧ ᱫᱟᱨᱟᱭ ᱛᱮᱫᱚ ᱵᱟᱭ ᱦᱩᱭᱩᱜᱼᱟ᱾ ᱛᱚ ᱚᱱᱠᱟ ᱪᱮᱫᱟᱜ ᱦᱩᱭᱩᱜᱼᱟ ᱟᱵᱚ ᱥᱟᱞᱟᱜ? ᱪᱮᱫᱟᱜ ᱥᱮ ᱟᱵᱚᱣᱟᱜ ᱠᱚᱱᱯᱷᱤᱰᱮᱱᱥ ᱞᱮᱵᱮᱞ ᱛᱟᱵᱚᱱ ᱯᱩᱨᱟᱹ ᱞᱚ ᱜᱮ ᱛᱟᱦᱮᱱᱟ᱾ ᱟᱵᱚ ᱟᱱᱰᱟᱨ ᱠᱚᱱᱯᱷᱤᱰᱮᱱᱥ ᱵᱚᱱ ᱛᱟᱦᱮᱱᱟ, ᱟᱵᱚᱣᱟᱜ ᱱᱤᱡᱚᱨ ᱪᱮᱛᱟᱱ ᱨᱮ ᱱᱤᱡᱚᱨᱟᱜ ᱵᱤᱥᱣᱟᱥ ᱵᱟᱝ ᱛᱟᱦᱮᱱᱟ᱾ ᱛᱚ ᱛᱮᱦᱮᱧ ᱫᱚᱵᱚᱱ ᱠᱟᱛᱷᱟᱜᱼᱟ ᱠᱚᱱᱯᱷᱤᱰᱮᱱᱥ ᱵᱟᱨᱮᱛᱮ᱾ ᱟᱨ ᱠᱚᱱᱯᱷᱤᱰᱮᱱᱥ ᱫᱚ ᱪᱮᱫ ᱠᱟᱱᱟ? ᱥᱮᱞᱯᱷ ᱠᱚᱱᱯᱷᱤᱰᱮᱱᱥ ᱵᱟᱝᱠᱷᱟᱱ ᱠᱚᱱᱯᱷᱤᱰᱮᱱᱥ ᱫᱚ ᱪᱮᱫ ᱠᱟᱱᱟ? ᱠᱚᱱᱯᱷᱤᱰᱮᱱᱥ ᱫᱚ ᱦᱩᱭᱩᱜ ᱠᱟᱱᱟ ᱱᱤᱡᱚᱨ ᱪᱮᱛᱟᱱ ᱨᱮ ᱵᱷᱚᱨᱥᱟ ᱫᱚᱦᱚ, ᱱᱤᱡᱚᱨ ᱪᱮᱛᱟᱱ ᱨᱮ ᱚᱱᱟ ᱵᱤᱥᱣᱟᱥ ᱫᱚᱦᱚ ᱠᱤ ᱤᱧ ᱫᱟᱲᱮᱭᱟᱜ ᱜᱤᱭᱟᱹᱧ, ᱡᱟᱦᱟᱸ ᱞᱮᱠᱟᱱ ᱯᱚᱨᱤᱥᱛᱷᱤᱛᱤ ᱦᱤᱡᱩᱜ ᱨᱮᱦᱚᱸᱧ ᱥᱟᱢᱱᱟᱭ ᱜᱮᱭᱟ, ᱡᱟᱦᱟᱸᱧ ᱪᱮᱫ ᱟᱠᱟᱫᱼᱟ ᱚᱱᱟ ᱟᱨᱦᱚᱸ ᱵᱮᱥ ᱴᱷᱤᱠᱤᱧ ᱠᱚᱨᱟᱣᱟ, ᱟᱨ ᱡᱟᱦᱟᱸ ᱵᱟᱹᱧ ᱪᱮᱫ ᱟᱠᱟᱫᱼᱟ ᱚᱱᱟᱧ ᱪᱮᱫᱚᱜᱼᱟ᱾ ᱚᱱᱟ ᱦᱩᱭᱩᱜ ᱠᱟᱱᱟ ᱠᱚᱱᱯᱷᱤᱰᱮᱱᱥ᱾ ᱱᱤᱡᱚᱨ ᱵᱷᱤᱛᱨᱤ ᱨᱮ ᱡᱩᱫᱤ ᱠᱚᱱᱯᱷᱤᱰᱮᱱᱥ ᱛᱟᱦᱮᱱᱟ, ᱡᱟᱦᱟᱸ ᱡᱤᱱᱤᱥᱮᱢ ᱪᱮᱫ ᱟᱠᱟᱫᱼᱟ ᱚᱱᱟ ᱢᱟ ᱟᱨᱦᱚᱸ ᱵᱮᱥ ᱠᱷᱚᱱᱟᱜ ᱵᱮᱥᱮᱢ ᱠᱚᱨᱟᱣᱟ, ᱟᱨ ᱚᱠᱟ ᱡᱤᱱᱤᱥ ᱵᱟᱢ ᱪᱮᱫ ᱟᱠᱟᱫᱼᱟ ᱚᱱᱟ ᱦᱚᱸᱢ ᱪᱮᱫᱚᱜᱼᱟ᱾ ᱛᱚ ᱟᱹᱰᱤᱜᱟᱱ ᱦᱚᱲ ᱱᱚᱝᱠᱟ ᱠᱚ ᱵᱷᱟᱹᱵᱤᱭᱟ ᱠᱤ ᱡᱟᱦᱟᱸᱭ ᱢᱟᱱᱮ ᱠᱚᱱᱯᱷᱤᱰᱮᱱᱥ ᱢᱮᱱᱟᱜ ᱠᱚᱣᱟ, ᱫᱷᱚᱨᱟ ᱡᱟᱣ ᱢᱤᱫᱴᱟᱝ ᱦᱚᱲ ᱤᱧᱤᱧ ᱦᱮᱸᱫᱮ ᱜᱮᱭᱟ, ᱟᱨ ᱤᱧ ᱥᱟᱢᱟᱝ ᱨᱮ ᱡᱩᱫᱤ ᱢᱤᱫᱴᱟᱝ ᱪᱚᱨᱚᱠ ᱠᱩᱲᱤᱧ ᱧᱮᱞᱮᱭᱟ, ᱯᱩᱨᱟᱹ ᱥᱢᱟᱨᱴ ᱛᱟᱦᱮᱱᱟᱭ, ᱰᱨᱮᱥᱤᱝ ᱥᱮᱱᱥ ᱵᱷᱤᱱᱟᱹ ᱛᱟᱦᱮᱱ ᱛᱟᱭᱟ, ᱯᱩᱨᱟᱹ ᱢᱚᱰᱟᱨᱱ ᱛᱟᱦᱮᱱ ᱛᱟᱭᱟ, ᱟᱨ ᱤᱧ ᱱᱚᱜᱼᱚᱭ ᱱᱚᱝᱠᱟ ᱵᱟᱹᱦᱩ ᱠᱩᱲᱤ ᱦᱚᱲ ᱪᱮᱫ ᱞᱮᱠᱟ ᱢᱟᱱᱮ ᱤᱭᱟᱹ ᱞᱮᱠᱟ ᱫᱤᱠᱩ ᱛᱩᱢᱫᱟᱜ ᱞᱮᱠᱟᱧ ᱯᱟᱴᱷᱮ ᱧᱚᱜ ᱠᱚᱜᱼᱟ᱾ ᱛᱚ ᱤᱧᱟᱹᱜ ᱠᱚᱱᱯᱷᱤᱰᱮᱱᱥ ᱞᱮᱵᱮᱞ, ᱡᱟᱦᱟᱱᱟᱜ ᱡᱩᱫᱤ ᱯᱨᱮᱡᱮᱱᱴᱮᱥᱚᱱ ᱵᱟᱱᱟ ᱦᱚᱲ ᱞᱤᱧ ᱪᱟᱞᱟᱣ ᱠᱚᱜᱼᱟ, ᱤᱧᱟᱹᱜ ᱠᱚᱱᱯᱷᱤᱰᱮᱱᱥ ᱞᱮᱵᱮᱞ ᱱᱤᱦᱟᱹᱛᱤ ᱞᱚᱜ ᱜᱮᱭᱟ᱾ ᱩᱱᱤ ᱩᱱᱟᱹᱜ ᱥᱢᱟᱨᱴ ᱮ ᱧᱮᱞᱚᱜ ᱠᱟᱱᱟᱭ, ᱟᱭᱟᱜ ᱱᱚᱞᱮᱡᱽ ᱦᱚᱸ ᱚᱱᱠᱟ ᱜᱮ ᱦᱩᱭ ᱠᱚᱜᱼᱟ᱾ ᱚᱱᱟ ᱵᱷᱟᱹᱵᱤᱭᱟᱛᱮ ᱤᱧ ᱟᱱᱰᱟᱨ ᱠᱚᱱᱯᱷᱤᱰᱮᱱᱥᱚᱜ ᱟᱹᱧ, ᱟᱨ ᱡᱟᱦᱟᱸ ᱤᱧ ᱱᱤᱡᱮ ᱯᱨᱮᱡᱮᱱᱴᱮᱥᱚᱱ ᱮᱢ ᱥᱟᱱᱟ ᱠᱤᱧᱟ, ᱤᱱᱟᱹ ᱦᱚᱸ ᱵᱟᱹᱧ ᱮᱢ ᱫᱟᱲᱮᱭᱟᱜᱼᱟ᱾ ᱪᱮᱫᱟᱜ ᱥᱮ ᱤᱧ ᱢᱟ ᱢᱟᱲᱟᱝ ᱨᱮᱜᱮᱧ ᱵᱚᱛᱚᱨ ᱮᱱᱟ, ᱱᱩᱭ ᱤᱧ ᱠᱷᱚᱱᱟᱜ ᱰᱷᱮᱨᱮ ᱵᱟᱲᱟᱭᱟᱭ᱾ ᱚᱱᱟ ᱫᱚ ᱵᱟᱝᱟ, ᱢᱤᱫ ᱦᱚᱲ ᱴᱷᱮᱱ ᱡᱷᱚᱛᱚᱱᱟᱜ ᱥᱩᱵᱤᱫᱷᱟ ᱥᱩᱡᱳᱜᱽ ᱛᱟᱦᱮᱱ ᱨᱮᱦᱚᱸ, ᱡᱟᱦᱟᱸ ᱠᱚᱱᱯᱷᱤᱰᱮᱱᱥ ᱡᱤᱱᱤᱥ ᱠᱟᱱᱟ, ᱚᱱᱟ ᱫᱚ ᱟᱵᱚ ᱵᱷᱤᱛᱤᱨ ᱨᱮᱜᱮ ᱛᱟᱦᱮᱱᱟ᱾ ᱚᱱᱟ ᱫᱚ ᱯᱩᱨᱟᱹ ᱟᱵᱚᱱᱟᱜ ᱠᱟᱱᱟ, ᱱᱟ ᱡᱮ ᱠᱤᱨᱤᱧ ᱛᱮᱵᱚᱱ ᱧᱟᱢᱟ, ᱱᱟ ᱡᱮ ᱚᱠᱚᱭ ᱮᱢᱟ ᱵᱚᱱᱟ᱾ ᱚᱱᱟ ᱫᱚ ᱱᱤᱡᱮ ᱛᱮᱜᱮ ᱵᱤᱞᱰ ᱦᱩᱭ ᱟᱵᱚᱱᱟ, ᱱᱤᱡᱮ ᱵᱷᱤᱛᱨᱤ ᱨᱮ ᱱᱤᱡᱮ ᱛᱮᱜᱮ ᱵᱮᱱᱟᱣ ᱦᱩᱭ ᱟᱵᱚᱱᱟ᱾ ᱛᱚ ᱱᱚᱝᱠᱟ ᱦᱩᱭᱩᱜᱼᱟ ᱥᱮ, ᱟᱵᱚ ᱱᱤᱡᱮᱛᱮ ᱦᱚᱲ ᱠᱷᱚᱱᱟᱜ ᱠᱚᱢᱤ ᱵᱚᱱ ᱵᱷᱟᱹᱵᱤᱭᱟ᱾ ᱚᱠᱚᱭ ᱫᱚᱵᱚᱱ ᱧᱮᱞᱮᱭᱟ ᱧᱮᱞᱛᱮ ᱟᱹᱰᱤ ᱡᱳᱨ ᱜᱮ ᱪᱚᱨᱚᱠᱟᱭ, ᱚᱠᱚᱭ ᱫᱚᱵᱚᱱ ᱧᱮᱞᱮᱭᱟ ᱟᱡᱟᱜ ᱠᱚᱢᱤᱭᱩᱱᱤᱠᱮᱥᱚᱱ ᱥᱠᱤᱞ ᱛᱟᱭ, ᱢᱟᱱᱮ ᱦᱚᱲ ᱥᱟᱞᱟᱜ ᱠᱚᱢᱤᱭᱩᱱᱤᱠᱮᱴ ᱨᱮᱱᱟᱜ, ᱨᱚᱯᱚᱲ ᱨᱮᱱᱟᱜ ᱛᱟᱹᱨᱤᱠᱟ ᱛᱟᱭ ᱟᱹᱰᱤ ᱵᱮᱥᱟ᱾ ᱚᱠᱚᱭ ᱫᱚᱵᱚᱱ ᱧᱮᱞᱮᱭᱟ ᱠᱷᱮᱞ ᱨᱮ, ᱚᱠᱚᱭ ᱫᱚ ᱯᱟᱲᱦᱟᱜ ᱨᱮ, ᱢᱟᱱᱮ ᱵᱷᱤᱱᱟᱹ ᱵᱷᱤᱱᱟᱹ ᱡᱤᱱᱤᱥ ᱨᱮ ᱟᱹᱰᱤᱜᱟᱱ ᱦᱚᱲ ᱧᱮᱞ ᱠᱚᱣᱟ ᱵᱚᱱ ᱡᱮ ᱟᱵᱚ ᱠᱷᱚᱱᱟᱜ ᱫᱚ ᱟᱹᱰᱤ ᱡᱳᱨ ᱜᱮ ᱢᱟᱲᱟᱝ ᱨᱮ ᱢᱮᱱᱟᱜ ᱠᱚᱣᱟ᱾ ᱛᱚ ᱧᱮᱞ ᱯᱮ, ᱚᱠᱚᱭ ᱦᱚᱲ ᱴᱷᱮᱱ ᱦᱚᱸ ᱡᱷᱚᱛᱚ ᱞᱮᱠᱟᱱ ᱠᱳᱣᱟᱞᱤᱴᱤ, ᱢᱤᱫ ᱦᱚᱲ ᱴᱷᱮᱱ ᱡᱷᱚᱛᱚ ᱞᱮᱠᱟᱱ ᱠᱳᱣᱟᱞᱤᱴᱤ ᱫᱚ ᱵᱟᱭ ᱛᱟᱦᱮᱱᱟ᱾ ᱡᱷᱚᱛᱚ ᱦᱚᱲ ᱴᱷᱮᱱ ᱤᱭᱩᱱᱤᱠ ᱤᱭᱩᱱᱤᱠ, ᱵᱷᱤᱱᱟᱹ ᱵᱷᱤᱱᱟᱹ ᱠᱳᱣᱟᱞᱤᱴᱤ ᱛᱟᱦᱮᱱᱟ᱾ ᱟᱨ ᱚᱠᱚᱭ ᱴᱷᱮᱱ ᱡᱩᱫᱤ ᱡᱷᱚᱛᱚ ᱞᱮᱠᱟᱱ ᱠᱳᱣᱟᱞᱤᱴᱤ ᱢᱮᱱᱟᱜᱼᱟ, ᱩᱱᱤ ᱫᱚ ᱪᱟᱸᱫᱚ ᱵᱚᱸᱜᱟ ᱟᱥᱤᱨᱵᱟᱫᱽ ᱮ ᱧᱟᱢ ᱟᱠᱟᱫ ᱞᱮᱠᱟ᱾ ᱠᱤᱱᱛᱩ ᱯᱨᱚᱛᱮᱠ ᱦᱚᱲ ᱴᱷᱮᱱ ᱠᱤᱪᱷᱤ ᱱᱟ ᱠᱤᱪᱷᱤ ᱠᱳᱣᱟᱞᱤᱴᱤ ᱛᱟᱦᱮᱱ ᱜᱮᱛᱟᱵᱚᱱᱟ᱾ ᱟᱨ ᱟᱵᱚᱣᱟᱜ ᱤᱱᱴᱟᱨᱮᱥᱴ ᱦᱤᱥᱟᱹᱵ ᱛᱮ ᱟᱵᱚ ᱡᱟᱦᱟᱸ ᱵᱚᱱ ᱠᱩᱥᱤᱭᱟᱜᱼᱟ, ᱚᱱᱟ ᱡᱤᱱᱤᱥ ᱡᱩᱫᱤ ᱟᱵᱚ, ᱢᱟᱱᱮ ᱤᱧ ᱫᱷᱚᱨᱟ ᱡᱟᱠ ᱤᱧᱤᱧ ᱯᱚᱥᱚᱱᱫᱟᱜ ᱠᱟᱱᱟ, ᱤᱧ ᱱᱚᱜᱼᱚᱭ ᱥᱳᱥᱟᱞ ᱢᱤᱰᱤᱭᱟ ᱨᱮ ᱤᱱᱯᱷᱞᱩᱭᱮᱱᱥᱟᱨ ᱵᱮᱱᱟᱣ ᱥᱟᱱᱟᱧ ᱠᱟᱱᱟ, ᱟᱨ ᱵᱟᱝᱠᱷᱟᱱ ᱤᱧ ᱚᱞᱚᱜ ᱯᱟᱲᱦᱟᱣ ᱦᱚᱸ ᱤᱱᱠᱟᱹ ᱠᱩᱥᱤᱭᱟᱜ ᱜᱤᱭᱟᱹᱧ, ᱤᱧ ᱥᱯᱤᱪ ᱮᱢ ᱟᱹᱰᱤ ᱡᱳᱨᱤᱧ ᱠᱩᱥᱤᱭᱟᱜ ᱛᱟᱦᱮᱱ, ᱦᱮᱞᱟ᱾ ᱛᱚ ᱤᱧ ᱱᱚᱣᱟ ᱯᱷᱤᱞᱰ ᱨᱮ ᱡᱩᱫᱤᱧ ᱠᱟᱹᱢᱤ ᱠᱷᱟᱱ, ᱤᱧ ᱵᱟᱲᱟᱭᱟᱹᱧ ᱱᱤᱛᱚᱜ ᱵᱟᱝ ᱨᱮᱦᱚᱸ ᱛᱟᱭᱚᱢ ᱛᱟᱭᱚᱢ ᱛᱮ ᱱᱚᱣᱟ, ᱢᱟᱱᱮ ᱱᱤᱛᱚᱜ ᱜᱮᱥᱮ ᱤᱧ ᱴᱷᱮᱱ ᱩᱱᱟᱹᱜ ᱥᱩᱵᱤᱫᱷᱟ ᱥᱩᱡᱳᱜᱽ ᱵᱟᱹᱪᱩᱜ ᱟᱱᱟ, ᱤᱠᱩᱯᱢᱮᱱᱴ ᱵᱟᱹᱪᱩᱜ ᱛᱤᱧᱟᱹ, ᱢᱤᱫᱴᱟᱝ ᱯᱨᱚᱯᱷᱮᱥᱚᱱᱟᱞ ᱣᱮ ᱛᱮ ᱵᱟᱹᱧ ᱯᱨᱮᱡᱮᱱᱴ ᱫᱟᱲᱮᱭᱟᱜ ᱠᱟᱱᱟ, ᱡᱟᱦᱟᱱᱟᱜ ᱯᱨᱮᱡᱮᱱᱴ ᱥᱟᱱᱟᱧ ᱠᱟᱱᱟ᱾ ᱪᱮᱫᱟᱜ ᱥᱮ ᱚᱲᱟᱜ ᱨᱮᱱᱟᱜ ᱦᱟᱣᱩᱥ ᱣᱟᱭᱤᱯ ᱦᱤᱥᱟᱹᱵ ᱛᱮ ᱚᱲᱟᱜ ᱨᱮᱱᱟᱜ ᱠᱟᱹᱢᱤ ᱦᱚᱸ ᱧᱮᱞ ᱦᱩᱭᱟᱹᱧ ᱠᱟᱱᱟ, ᱟᱨ ᱯᱷᱤᱨ ᱯᱨᱮᱡᱮᱱᱴ ᱤᱧ ᱪᱮᱫ ᱞᱮᱠᱟ, ᱤᱧᱟᱹᱜ ᱢᱚᱱᱮᱨᱮ ᱡᱟᱦᱟᱸ ᱜᱮ ᱪᱟᱹᱞᱩᱜ ᱠᱟᱱᱟ, ᱤᱧ ᱱᱟ ᱡᱮ ᱥᱠᱨᱤᱯᱴ ᱨᱟᱭᱤᱴ ᱤᱧ, ᱱᱟ ᱡᱮ ᱪᱮᱫ ᱤᱧ ᱪᱤᱠᱟᱹᱭᱟ, ᱰᱟᱭᱨᱮᱠᱴ ᱯᱷᱳᱱᱤᱧ ᱥᱟᱵᱮᱜᱼᱟ, ᱰᱟᱭᱨᱮᱠᱴ ᱤᱧ ᱞᱟᱹᱭᱮᱜᱼᱟ, ᱦᱮᱞᱟ᱾ ᱛᱚ ᱤᱧ ᱱᱤᱱᱟᱹᱜ ᱫᱚᱧ ᱵᱟᱲᱟᱭᱟ ᱠᱤ ᱟᱜᱟᱢᱤ ᱫᱤᱱ ᱨᱮ ᱵᱟᱹᱭ ᱵᱟᱹᱭ ᱛᱮ ᱱᱟᱦᱟᱜ ᱱᱚᱣᱟ ᱫᱚᱧ ᱰᱮᱵᱷᱞᱚᱯ ᱜᱮᱛᱤᱧᱟ, ᱦᱮᱸ ᱥᱮ᱾ ᱛᱚ ᱤᱧᱟᱹᱜ ᱯᱨᱮᱡᱮᱱᱴᱮᱥᱚᱱ ᱥᱴᱟᱭᱤᱞ ᱦᱚᱸᱧ ᱪᱮᱧᱡᱟ, ᱟᱨ ᱡᱟᱦᱟᱸ ᱯᱨᱮᱡᱮᱱᱴ ᱥᱟᱱᱟᱧ ᱠᱟᱱᱟ ᱚᱱᱟ ᱦᱚᱸ ᱥᱠᱨᱤᱯᱴ, ᱢᱟᱱᱮ ᱴᱷᱤᱠ ᱥᱟᱺᱦᱤᱡ ᱯᱚᱭᱮᱱᱴ ᱤᱫᱤᱭᱟᱛᱤᱧ ᱯᱨᱮᱡᱮᱱᱴᱟ᱾ ᱛᱚ ᱱᱤᱛᱚᱜ ᱤᱧ ᱴᱷᱮᱱ ᱵᱟᱹᱪᱩᱜ ᱟᱱᱟ, ᱛᱟᱨ ᱢᱮᱱᱛᱮ ᱪᱮᱫ ᱵᱟᱹᱧ ᱥᱴᱟᱨᱴᱟ, ᱢᱟᱱᱮ ᱵᱟᱹᱧ ᱠᱚᱨᱟᱣᱟ? ᱮᱦᱚᱵᱟᱢ ᱛᱚᱵᱮᱭᱮᱱᱟ ᱢᱟᱲᱟᱝ ᱛᱮᱢ ᱞᱟᱦᱟ ᱫᱟᱲᱮᱭᱟᱜᱼᱟ᱾ ᱛᱚ ᱤᱧ ᱴᱷᱮᱱ ᱱᱤᱛᱚᱜ ᱱᱚᱣᱟ ᱡᱟᱦᱟᱸ ᱥᱟᱣᱩᱱᱰ ᱦᱚᱸ ᱵᱮᱥ ᱞᱮᱠᱟ ᱵᱟᱭ ᱟᱸᱡᱚᱢᱚᱜ ᱜᱮᱛᱤᱧᱟ ᱱᱚᱣᱟ ᱯᱷᱳᱱ ᱨᱮ᱾ ᱤᱧ ᱵᱟᱲᱟᱭ ᱜᱤᱭᱟᱹᱧ ᱤᱧᱟᱹᱜ ᱯᱷᱳᱱ ᱨᱮᱱᱟᱜ ᱪᱮᱫ ᱪᱮᱫ ᱯᱨᱚᱵᱞᱮᱢ ᱢᱮᱱᱟᱜᱼᱟ᱾ ᱵᱷᱤᱰᱤᱭᱳ ᱠᱳᱣᱟᱞᱤᱴᱤ ᱴᱷᱤᱠ ᱵᱟᱹᱪᱩᱜ ᱛᱤᱧᱟᱹ᱾ ᱟᱨ ᱡᱟᱦᱟᱸ ᱨᱮ ᱱᱚᱝᱠᱟ ᱢᱤᱫᱴᱟᱝ ᱡᱟᱭᱜᱟ ᱵᱟᱹᱪᱩᱜ ᱟᱱᱟ ᱠᱤ ᱵᱮᱱᱟᱣ ᱠᱟᱹᱫᱟᱹᱧ, ᱡᱟᱦᱟᱸ ᱛᱤᱨᱮᱜᱮ ᱯᱷᱨᱤᱧ ᱧᱟᱢᱮᱫᱼᱟ, ᱡᱟᱦᱟᱸ ᱡᱟᱭᱜᱟ ᱨᱮᱜᱮ ᱯᱷᱨᱤᱧ ᱧᱟᱢᱮᱫᱼᱟ, ᱚᱸᱰᱮ ᱜᱮ ᱤᱧ ᱫᱚᱧ ᱠᱚᱨᱟᱣ ᱜᱚᱫ ᱠᱟᱜ ᱠᱟᱱᱟ᱾ ᱛᱚ ᱪᱮᱫ ᱦᱚᱸ ᱵᱟᱝ ᱠᱟᱱᱟ, ᱟᱜᱟᱢᱤ ᱫᱤᱱ ᱨᱮ ᱱᱚᱣᱟ ᱱᱟᱦᱟᱜ ᱵᱟᱹᱭ ᱵᱟᱹᱭ ᱛᱮ ᱱᱟᱦᱟᱜ ᱱᱚᱣᱟ ᱠᱚ ᱥᱩᱫᱷᱨᱟᱹᱜ ᱛᱤᱧᱟᱹ᱾ ᱛᱚ ᱚᱱᱠᱟ ᱜᱮ ᱠᱚᱱᱯᱷᱤᱰᱮᱱᱥ ᱱᱤᱡᱮᱨ ᱪᱮᱛᱟᱱ ᱨᱮ, ᱱᱤᱡᱮᱨ ᱵᱷᱤᱛᱤᱨ ᱨᱮ ᱫᱚᱦᱚ ᱫᱚᱨᱠᱟᱨ ᱠᱤ ᱤᱧᱟᱹᱜ ᱡᱟᱦᱟᱸ ᱡᱤᱱᱤᱥ ᱨᱮ ᱤᱱᱴᱟᱨᱮᱥᱴ ᱢᱮᱱᱟᱜᱼᱟ, ᱚᱱᱟ ᱡᱤᱱᱤᱥ ᱨᱮ ᱡᱩᱫᱤ ᱟᱢ ᱠᱟᱹᱢᱤᱭᱟᱢ ᱥᱮ, ᱚᱱᱟ ᱯᱷᱤᱞᱰ ᱨᱮ ᱮᱴᱟᱜ ᱦᱚᱲ ᱠᱚ ᱛᱟᱦᱮᱱ ᱨᱮᱦᱚᱸ ᱟᱢ ᱩᱱᱠᱩ ᱥᱟᱞᱟᱜ ᱠᱚᱢᱯᱤᱴᱤᱥᱚᱱ ᱫᱟᱲᱮᱭᱟᱜ ᱟᱢ᱾ ᱪᱮᱫᱟᱜ ᱥᱮ ᱟᱢᱟᱜ ᱚᱱᱟ ᱪᱮᱛᱟᱱ ᱨᱮ ᱱᱚᱞᱮᱡᱽ ᱦᱚᱸ ᱰᱷᱮᱨᱚᱜ ᱛᱟᱢᱟ ᱟᱨ ᱤᱱᱴᱟᱨᱮᱥᱴ ᱡᱮᱦᱮᱛᱩ ᱢᱮᱱᱟᱜᱼᱟ, ᱚᱱᱟᱢ ᱠᱚᱨᱟᱣ ᱫᱟᱲᱮᱭᱟᱜ ᱜᱮᱭᱟ᱾ ᱟᱨ ᱮᱴᱟᱜ ᱯᱷᱤᱞᱰ ᱨᱮ ᱡᱩᱫᱤ ᱟᱢ ᱵᱮᱥ ᱵᱮᱱᱟᱜ ᱥᱟᱱᱟ ᱢᱮᱭᱟ, ᱚᱱᱟ ᱨᱮᱫᱚ ᱠᱟᱹᱡ ᱢᱩᱥᱠᱤᱞ ᱜᱮᱭᱟ᱾ ᱚᱱᱟ ᱪᱤᱠᱟᱹ ᱡᱟᱦᱟᱸ ᱡᱤᱱᱤᱥ ᱨᱮ ᱟᱯᱮ ᱤᱱᱴᱟᱨᱮᱥᱴ ᱢᱮᱱᱟᱜᱼᱟ, ᱚᱱᱟ ᱨᱮᱜᱮ ᱠᱟᱹᱢᱤ ᱫᱚ ᱮᱛᱚᱦᱚᱵ ᱯᱮ᱾ ᱞᱟᱭᱤᱯᱷ ᱨᱮ ᱟᱯᱮ ᱢᱟᱱᱮ ᱪᱚᱨᱚᱠ ᱵᱟᱯᱮ ᱧᱮᱞᱚᱜ ᱠᱟᱱᱟ ᱠᱤ ᱜᱮᱰᱟ ᱜᱮᱭᱟ ᱯᱮ, ᱢᱚᱛᱞᱚᱵ ᱦᱟᱭᱤᱴ ᱠᱚᱢ ᱢᱮᱱᱟᱜ ᱛᱟᱯᱮᱭᱟ, ᱠᱚᱞᱚᱨ ᱦᱮᱸᱫᱮ ᱜᱮᱭᱟ ᱯᱮ, ᱟᱨ ᱵᱟᱝᱠᱷᱟᱱ ᱧᱮᱞ ᱡᱚᱝ ᱪᱚᱨᱚᱠ ᱵᱟᱹᱪᱩᱜ ᱯᱮᱭᱟ ᱟᱨ ᱵᱟᱯᱮ ᱠᱤᱥᱟᱹᱬᱟ, ᱨᱮᱸᱜᱮᱡ ᱜᱮᱭᱟ ᱯᱮ᱾ ᱫᱮᱠᱷᱚ, ᱡᱟᱦᱟᱸ ᱨᱚᱝ ᱨᱩᱯ ᱠᱟᱛᱷᱟ ᱨᱟᱠᱟᱵᱚᱜ ᱠᱟᱱᱟ, ᱚᱱᱟ ᱫᱚ ᱦᱩᱭᱩᱜ ᱠᱟᱱᱟ ᱟᱵᱚᱨᱮᱱ ᱟᱯᱟᱵᱟᱨᱟ ᱴᱷᱮᱱ ᱠᱷᱚᱱ ᱦᱮᱡ ᱟᱠᱟᱫ ᱵᱚᱱᱟ᱾ ᱟᱯᱟᱵᱟᱨᱮᱭᱟᱜ ᱡᱤᱱ ᱤᱫᱤᱭᱟᱛᱮ ᱜᱮ ᱟᱵᱚ ᱪᱚᱨᱚᱠ ᱵᱚᱱ ᱧᱮᱞᱚᱜᱼᱟ, ᱵᱟᱝᱠᱷᱟᱱ ᱠᱷᱟᱨᱟᱯ ᱵᱚᱱ ᱧᱮᱞᱚᱜᱼᱟ, ᱵᱟᱝᱠᱷᱟᱱ ᱦᱮᱸᱫᱮ ᱵᱚᱱ ᱧᱮᱞᱚᱜᱼᱟ, ᱵᱟᱝᱠᱷᱟᱱ ᱮᱥᱮᱞ ᱵᱚᱱ ᱧᱮᱞᱚᱜᱼᱟ, ᱩᱥᱩᱞᱚᱜᱼᱟ ᱵᱚᱱ, ᱵᱟᱝᱠᱷᱟᱱ ᱵᱚᱱ ᱵᱟᱝᱨᱩᱜᱼᱟ᱾ ᱛᱚ ᱚᱱᱟ ᱨᱮᱫᱚ ᱟᱵᱚ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱚᱱᱟ ᱪᱟᱸᱫᱚ ᱵᱚᱸᱜᱟ ᱦᱟᱜ ᱫᱮᱱ ᱠᱟᱱᱟ, ᱚᱱᱟ ᱨᱮᱫᱚ ᱪᱮᱫ ᱦᱚᱸ ᱵᱟᱵᱚ ᱯᱚᱨᱤᱵᱚᱨᱛᱚᱱ ᱫᱟᱲᱮᱭᱟᱜᱼᱟ᱾ ᱢᱮᱱᱠᱷᱟᱱ ᱯᱚᱨᱤᱵᱚᱨᱛᱚᱱ ᱡᱩᱫᱤ ᱵᱚᱱ ᱫᱟᱲᱮᱭᱟᱜᱼᱟ ᱟᱵᱚᱣᱟᱜ ᱠᱚᱱᱯᱷᱤᱰᱮᱱᱥ ᱞᱮᱵᱮᱞ ᱨᱮ, ᱟᱵᱚᱣᱟᱜ ᱯᱚᱨᱤᱪᱚᱭ ᱵᱮᱱᱟᱣ ᱨᱮ, ᱱᱤᱡᱚᱨ ᱟᱛᱢᱚ ᱵᱤᱥᱣᱟᱥ ᱵᱟᱲᱦᱟᱣ ᱛᱮ, ᱡᱟᱦᱟᱱᱟᱜ ᱢᱤᱫᱴᱟᱝ ᱯᱷᱤᱞᱰ ᱨᱮ ᱵᱮᱥᱴ ᱵᱮᱱᱟᱣ ᱛᱮ, ᱛᱚ ᱡᱟᱦᱟᱸ ᱞᱮᱠᱟ ᱟᱵᱚ ᱵᱚᱱ ᱡᱟᱱᱟᱢ ᱟᱠᱟᱱᱟ, ᱦᱚᱲ ᱚᱱᱠᱟ ᱜᱮᱠᱚ ᱮᱠᱥᱮᱯᱴ, ᱢᱟᱱᱮ ᱮᱠᱥᱮᱯᱴ ᱵᱚᱱ ᱢᱟ, ᱚᱱᱠᱟ ᱜᱮᱠᱚ ᱜᱨᱚᱦᱚᱬ ᱵᱚᱱ ᱢᱟ᱾ ᱚᱱᱟ ᱞᱟᱹᱜᱤᱫ ᱛᱮᱫᱚ ᱟᱵᱚ ᱢᱤᱫᱴᱟᱝ ᱡᱟᱦᱟᱱᱟᱜ ᱵᱮᱱᱟᱣ ᱛᱮᱜᱮ ᱦᱩᱭ ᱟᱵᱚᱱᱟ, ᱦᱮᱸ ᱥᱮ ᱵᱟᱝᱟ? ᱛᱚ ᱡᱮ ᱤᱧᱤᱧ ᱦᱮᱸᱫᱮ ᱜᱮᱭᱟ, ᱤᱧᱤᱧ ᱵᱟᱝᱨᱩ ᱜᱮᱭᱟ, ᱤᱧᱤᱧ ᱢᱚᱴᱟ ᱜᱮᱭᱟ, ᱤᱧᱤᱧ ᱪᱟᱰᱨᱟ ᱜᱮᱭᱟ, ᱟᱞᱮ ᱞᱮ ᱨᱮᱸᱜᱮᱡ ᱜᱮᱭᱟ, ᱟᱨ ᱡᱟᱦᱟᱸ ᱛᱤᱱᱟᱹᱜ ᱚᱱᱟ ᱡᱩᱜᱽ ᱨᱮᱸᱜᱮᱡ ᱠᱟᱛᱷᱟ ᱦᱮᱡ ᱮᱱᱟ, ᱨᱮᱸᱜᱮᱡ ᱠᱟᱛᱷᱟ ᱨᱟᱠᱟᱵ ᱮᱱᱟ, ᱢᱟᱱᱮ ᱟᱯᱮ ᱡᱩᱫᱤ ᱠᱤᱥᱟᱹᱬ ᱦᱚᱲ ᱧᱮᱞᱛᱮ ᱟᱱᱰᱟᱨ ᱠᱚᱱᱯᱷᱤᱰᱮᱱᱴᱚᱜ ᱠᱟᱱᱟ ᱯᱮ, ᱤᱱᱟᱹᱠᱷᱟᱱ ᱫᱚ ᱩᱭᱦᱟᱹᱨ ᱯᱮ, ᱩᱱᱤ ᱦᱚᱲ ᱫᱚ ᱱᱚᱣᱟ ᱠᱷᱟᱹᱛᱤᱨ ᱠᱚᱱᱯᱷᱤᱰᱮᱱᱥ ᱢᱮᱱᱟᱭᱟ ᱠᱤ ᱟᱡ ᱴᱷᱮᱱ ᱡᱷᱚᱛᱚ ᱥᱩᱵᱤᱫᱷᱟ ᱥᱩᱡᱳᱜᱽ ᱢᱮᱱᱟᱜᱼᱟ, ᱚᱱᱟ ᱠᱷᱟᱹᱛᱤᱨ ᱩᱱᱤ ᱫᱚ ᱠᱚᱱᱯᱷᱤᱰᱮᱱᱴ ᱢᱮᱱᱟᱭᱟ᱾ ᱟᱨ ᱟᱢ ᱡᱟᱦᱟᱸ ᱨᱮᱸᱜᱮᱡ ᱦᱚᱲ ᱠᱟᱱᱟᱢ, ᱟᱢ ᱫᱚ ᱵᱤᱱᱟᱹ ᱥᱩᱡᱳᱜᱽ ᱥᱩᱵᱤᱫᱷᱟ ᱛᱮ ᱟᱢᱟᱜ ᱠᱚᱱᱯᱷᱤᱰᱮᱱᱥ ᱞᱮᱵᱮᱞ ᱟᱡ ᱠᱷᱚᱱᱟᱜ ᱫᱚ 100 ᱜᱩᱬᱟ ᱰᱷᱮᱨ ᱜᱮᱛᱟᱢᱟ᱾ ᱟᱢ ᱫᱚ ᱡᱤᱨᱳ ᱠᱷᱚᱱᱟᱜ ᱦᱤᱨᱳᱢ ᱵᱮᱱᱟᱜ ᱠᱟᱱᱟ᱾ ᱩᱱᱤ ᱡᱟᱦᱟᱸᱭ ᱦᱚᱲ, ᱡᱟᱦᱟᱸᱭ ᱠᱤᱥᱟᱹᱬᱤᱡ, ᱩᱱᱤᱭᱟᱜ ᱡᱩᱫᱤ ᱚᱱᱟ ᱡᱷᱚᱛᱚ ᱥᱩᱡᱳᱜᱽ ᱥᱩᱵᱤᱫᱷᱟ ᱦᱟᱛᱟᱣ ᱟᱛᱮ ᱟᱢᱟᱜ ᱞᱮᱵᱮᱞ ᱨᱮ ᱟᱹᱜᱩ ᱟᱛᱮ ᱟᱢ ᱥᱟᱞᱟᱜ ᱠᱚ ᱛᱤᱸᱜᱩᱭᱮᱭᱟ ᱠᱚ, ᱤᱱᱟᱹᱠᱷᱟᱱ ᱫᱚ ᱩᱱᱤᱭᱟᱜ ᱠᱚᱱᱯᱷᱤᱰᱮᱱᱥ ᱞᱮᱵᱮᱞ ᱫᱚ ᱡᱤᱨᱳᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱡᱟᱦᱟᱸ ᱛᱤᱱᱟᱹᱜ ᱨᱮᱸᱜᱮᱡ ᱜᱤᱫᱽᱨᱟᱹ ᱠᱤᱥᱟᱹᱬ ᱦᱚᱲ ᱧᱮᱞ ᱟᱛᱮ ᱟᱞᱚᱯᱮ ᱵᱷᱟᱹᱵᱤᱭᱟ ᱩᱱᱤ ᱩᱱᱟᱹᱜ ᱠᱚᱱᱯᱷᱤᱰᱮᱱᱴ ᱮ ᱧᱮᱞᱚᱜ ᱠᱟᱱᱟᱭ᱾ ᱠᱚᱱᱯᱷᱤᱰᱮᱱᱥ ᱫᱚ ᱢᱚᱱᱮ ᱵᱷᱤᱛᱤᱨ ᱠᱷᱚᱱ ᱦᱤᱡᱩᱜᱼᱟ, ᱨᱮᱸᱜᱮᱡ ᱠᱤᱥᱟᱹᱬ ᱨᱮᱫᱚ ᱪᱮᱫ ᱦᱚᱸ ᱵᱟᱹᱪᱩᱜ ᱟᱱᱟ᱾ ᱩᱱᱤ ᱡᱷᱚᱛᱚᱱᱟᱜ ᱥᱩᱵᱤᱫᱷᱟᱭ ᱧᱟᱢᱮᱜᱼᱟ, ᱚᱱᱟ ᱠᱷᱟᱹᱛᱤᱨ ᱚᱱᱟ ᱡᱤᱱᱤᱥ ᱨᱮ ᱟᱡ ᱵᱮᱥᱴ ᱮ ᱯᱨᱮᱡᱮᱱᱴ ᱫᱟᱲᱮᱭᱟᱜ ᱠᱟᱱᱟᱭ, ᱵᱮᱥᱴ ᱟᱡᱟᱜ ᱱᱚᱞᱮᱡᱽ, ᱟᱡᱟᱜ ᱡᱟᱦᱟᱸ ᱵᱷᱤ ᱦᱩᱭ ᱦᱚᱪᱚᱱ, ᱚᱱᱟ ᱠᱚ ᱡᱷᱚᱛᱚ ᱟᱡ ᱵᱮᱥ ᱞᱮᱠᱟᱭ ᱯᱨᱮᱡᱮᱱᱴ ᱫᱟᱲᱮᱭᱟᱜ ᱠᱟᱱᱟᱭ᱾ ᱟᱢ ᱴᱷᱮᱱ ᱵᱟᱹᱪᱩᱜ ᱟᱱᱟ, ᱚᱱᱟ ᱠᱷᱟᱹᱛᱤᱨ ᱟᱢ ᱛᱟᱭᱚᱢ ᱨᱮ ᱢᱮᱱᱟᱜ ᱢᱮᱭᱟ᱾ ᱚᱱᱟ ᱤᱫᱤ ᱠᱟᱛᱮ ᱫᱚ ᱠᱚᱱᱯᱷᱤᱰᱮᱱᱥ ᱫᱚ ᱛᱤᱥ ᱨᱮᱦᱚᱸ ᱟᱞᱚᱯᱮ ᱰᱟᱣᱩᱱᱟ᱾ ᱵᱚᱨᱚᱝ ᱟᱯᱮ ᱨᱟᱹᱥᱠᱟᱹᱜ ᱯᱮ ᱡᱮ ᱤᱧ ᱴᱷᱮᱱ ᱪᱮᱫ ᱦᱚᱸ ᱵᱟᱹᱱᱩᱜ ᱛᱩᱞᱩᱡ ᱤᱧ ᱱᱩᱭ ᱥᱟᱞᱟᱜ ᱤᱧ ᱠᱚᱢᱯᱤᱴᱤᱥᱚᱱᱮᱜᱼᱟ, ᱱᱩᱭ ᱦᱚᱲ ᱥᱟᱞᱟᱜ ᱡᱟᱦᱟᱸ ᱴᱷᱮᱱ ᱡᱷᱚᱛᱚᱱᱟᱜ ᱡᱤᱱᱤᱥ ᱢᱮᱱᱟᱜᱼᱟ᱾ ᱵᱩᱡᱷᱟᱹᱣᱮᱫᱼᱟ ᱯᱮ ᱥᱮ? ᱛᱚ ᱟᱹᱰᱤᱜᱟᱱ ᱠᱷᱮᱛᱨᱚ ᱨᱮ ᱱᱚᱝᱠᱟ ᱦᱩᱭᱩᱜᱼᱟ, ᱡᱟᱦᱟᱸ ᱛᱤᱥᱚᱜ ᱜᱮ ᱟᱵᱚ ᱛᱤᱱᱟᱹᱜ ᱵᱚᱱ ᱦᱟᱨᱟ ᱤᱫᱤᱜᱼᱟ, ᱡᱚᱧᱡᱟᱞ ᱵᱷᱤᱛᱤᱨ ᱨᱮ ᱵᱚᱞᱚ ᱵᱚᱞᱚ ᱟᱛᱮ, ᱥᱚᱝᱥᱟᱨ ᱨᱮᱱᱟᱜ ᱡᱚᱧᱡᱟᱞ ᱵᱷᱤᱛᱤᱨ ᱨᱮ ᱵᱚᱞᱚ ᱵᱚᱞᱚ ᱟᱛᱮ, ᱟᱵᱚ ᱵᱷᱤᱛᱤᱨ ᱨᱮ ᱪᱮᱫ ᱠᱳᱣᱟᱞᱤᱴᱤ ᱢᱮᱱᱟᱜᱼᱟ, ᱪᱟᱸᱫᱳ ᱵᱚᱸᱜᱟ ᱟᱵᱚ ᱴᱷᱮᱱ ᱪᱮᱫ ᱤᱭᱩᱱᱤᱠ ᱯᱷᱤᱪᱟᱨᱥ ᱮ ᱫᱚᱦᱚ ᱟᱠᱟᱫ, ᱚᱱᱟ ᱵᱚᱱ ᱦᱤᱲᱤᱧᱟ᱾ ᱡᱟᱦᱟᱸ ᱛᱤᱥᱚᱜ ᱜᱮ ᱟᱯᱮ ᱮᱠᱞᱟ ᱯᱮ ᱵᱩᱡᱷᱟᱹᱣᱟ, ᱠᱚᱱᱯᱷᱤᱰᱮᱱᱥ ᱛᱟᱯᱮ ᱞᱚᱜᱼᱟ, ᱡᱤᱵᱚᱱ ᱨᱮ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱡᱷᱚᱛᱚᱱᱟᱜ ᱪᱟᱵᱟᱭᱮᱱ ᱛᱤᱧᱟᱹ, ᱚᱱᱠᱟ ᱡᱩᱫᱤ ᱯᱮ ᱩᱭᱦᱟᱹᱨᱟ ᱥᱮ, ᱜᱤᱫᱽᱨᱟᱹ ᱨᱮ ᱥᱠᱩᱞᱤᱝ ᱴᱟᱭᱤᱢ ᱨᱮ, ᱠᱚᱞᱮᱡᱽ ᱴᱟᱭᱤᱢ ᱨᱮ ᱡᱟᱦᱟᱱᱟᱜ ᱯᱮ ᱮᱪᱤᱵᱷ ᱟᱠᱟᱫᱼᱟ, ᱚᱱᱟ ᱩᱭᱦᱟᱹᱨ ᱯᱮ᱾ ᱟᱨ ᱱᱤᱱᱟᱹᱜ ᱩᱭᱦᱟᱹᱨ ᱯᱮ ᱡᱮ ᱵᱟᱝᱜᱮ, ᱩᱱᱟᱹᱜ ᱥᱚᱢᱚᱭ ᱡᱩᱫᱤ ᱤᱧ ᱩᱱᱟᱹᱜ ᱜᱤᱫᱽᱨᱟᱹ ᱵᱷᱤᱛᱤᱨ ᱠᱷᱚᱱᱟᱜ ᱱᱚᱣᱟ ᱡᱤᱱᱤᱥ ᱨᱮ ᱱᱚᱣᱟ ᱯᱚᱡᱤᱥᱚᱱᱤᱧ ᱦᱟᱛᱟᱣ ᱞᱮᱜᱼᱟ, ᱤᱱᱟᱹ ᱠᱷᱟᱱ ᱫᱚ ᱤᱧᱟᱹᱜ ᱦᱚᱸ ᱠᱳᱣᱟᱞᱤᱴᱤ ᱢᱮᱱᱟᱜᱼᱟ᱾ ᱮᱴᱟᱜ ᱦᱚᱲ ᱠᱷᱚᱱᱟᱜ ᱫᱚ ᱤᱧᱟᱹᱜ ᱦᱚᱸ ᱱᱚᱣᱟ ᱡᱤᱱᱤᱥ ᱨᱮ ᱠᱳᱣᱟᱞᱤᱴᱤ ᱵᱮᱥ ᱢᱮᱱᱟᱜᱼᱟ, ᱤᱧ ᱱᱚᱣᱟ ᱡᱤᱱᱤᱥ ᱛᱮᱜᱮ ᱢᱟᱲᱟᱝ ᱛᱤᱧ ᱞᱟᱦᱟ ᱫᱟᱲᱮᱭᱟᱜᱼᱟ᱾ ᱟᱨ ᱵᱟᱝᱠᱷᱟᱱ ᱩᱱᱟᱹᱜ ᱥᱚᱢᱚᱭ ᱡᱩᱫᱤ ᱩᱱᱟᱹᱜ ᱦᱚᱲ ᱵᱷᱤᱛᱤᱨ ᱨᱮ ᱤᱧ ᱜᱤᱧ ᱚᱱᱟ ᱥᱛᱷᱟᱱᱚᱧ ᱦᱟᱥᱚᱞ ᱟᱠᱟᱫᱼᱟ, ᱱᱤᱛᱚᱜ ᱦᱚᱸᱧ ᱪᱮᱥᱴᱟᱭ ᱠᱷᱟᱱ ᱤᱧ ᱥᱛᱷᱟᱱᱚ ᱤᱧᱟᱹᱜ ᱤᱧ ᱵᱮᱱᱟᱣ ᱫᱟᱲᱮᱭᱟᱜᱼᱟ, ᱤᱧᱟᱹᱜ ᱵᱷᱤᱛᱤᱨ ᱨᱮ ᱚᱱᱟ ᱠᱳᱣᱟᱞᱤᱴᱤ ᱢᱮᱱᱟᱜᱼᱟ᱾ ᱠᱷᱟᱹᱞᱤ ᱱᱚᱣᱟ ᱡᱚᱧᱡᱟᱞ ᱵᱷᱤᱛᱤᱨ ᱨᱮ ᱵᱚᱞᱚ ᱟᱛᱮ ᱜᱮ ᱚᱱᱟ ᱡᱤᱱᱤᱥᱴᱟ ᱫᱚ ᱤᱧᱟᱹᱜ ᱵᱷᱤᱛᱤᱨ ᱠᱷᱚᱱᱟᱜ ᱠᱚᱱᱯᱷᱤᱰᱮᱱᱥ ᱡᱤᱱᱤᱥᱴᱟ ᱫᱚ ᱠᱚᱢ ᱟᱠᱟᱱᱟ᱾ ᱤᱧᱟᱹᱜ ᱠᱟᱛᱷᱟ ᱜᱮ ᱧᱮᱞ ᱯᱮ, ᱱᱚᱣᱟ ᱤᱭᱩᱴᱩᱵᱽ ᱤᱧᱤᱧ ᱠᱷᱩᱞᱟᱹᱣ ᱠᱮᱫ ᱯᱚᱨᱮ ᱢᱚᱱᱤᱴᱟᱭᱤᱡᱽ ᱦᱩᱭ ᱟᱛᱮ ᱰᱤᱢᱚᱱᱤᱴᱟᱭᱤᱡᱽ ᱞᱮᱱ ᱛᱤᱧᱟᱹ᱾ ᱢᱟᱱᱮ 17 ᱡᱩᱱ 2022 ᱨᱮ ᱯᱷᱟᱥᱴ ᱟᱨ ᱞᱟᱥᱴ ᱯᱮᱢᱮᱱᱴ ᱱᱚᱣᱟ ᱠᱷᱚᱱᱟᱜ ᱤᱧ ᱦᱟᱛᱟᱣ ᱟᱠᱟᱫᱼᱟ᱾ ᱤᱱᱟᱹ ᱯᱚᱨᱮᱛᱮ ᱰᱤᱢᱚᱱᱤᱴᱟᱭᱤᱡᱽ ᱮᱱ ᱛᱤᱧᱟᱹ᱾ ᱚᱱᱟ ᱨᱤ ᱮᱯᱞᱟᱭ ᱠᱚᱨᱮᱱᱟᱜ, ᱟᱹᱯᱤᱞ ᱠᱚᱨᱮᱱᱟᱜ ᱛᱟᱦᱮᱸ ᱠᱟᱱᱟ, ᱚᱱᱟ ᱠᱚᱦᱚᱸ ᱤᱧ ᱵᱟᱹᱧ ᱧᱮᱞ ᱞᱮᱫᱼᱟ ᱴᱟᱭᱤᱢ ᱚᱵᱷᱟᱵᱽ ᱛᱮ, ᱯᱷᱳᱱ ᱦᱚᱸ ᱚᱱᱠᱟ ᱵᱟᱹᱧ ᱥᱟᱵᱮᱫ ᱛᱟᱦᱮᱱ᱾ ᱛᱚ ᱛᱤᱥᱤᱧ ᱧᱮᱞ ᱠᱮᱫ, ᱤᱱᱟᱹᱜ ᱛᱮᱫᱚ ᱴᱟᱭᱤᱢ ᱠᱚ ᱪᱟᱵᱟ ᱟᱠᱟᱱᱟ, ᱨᱤ ᱟᱹᱯᱤᱞ ᱦᱚᱸ ᱵᱟᱭ ᱜᱟᱱᱚᱜ ᱠᱟᱱ ᱛᱟᱦᱮᱸᱫ᱾ ᱛᱚ ᱪᱮᱫ ᱤᱧ ᱪᱤᱠᱟᱹ ᱠᱮᱜᱼᱟ, ᱟᱨ ᱫᱩᱥᱨᱟᱹ ᱵᱷᱤᱰᱤᱭᱳ ᱵᱮᱱᱟᱣ ᱤᱧ ᱥᱴᱟᱨᱴ ᱠᱮᱜᱼᱟ᱾ ᱚᱸᱰᱮ ᱮᱢ ᱞᱮᱜᱼᱟ 4000 ᱦᱟᱣᱟᱨᱥ, ᱢᱟᱱᱮ ᱴᱟᱭᱤᱢ, ᱣᱟᱪ ᱴᱟᱭᱤᱢ ᱯᱩᱨᱟᱹᱜ ᱫᱚᱨᱠᱟᱨ ᱟᱨ 10 ᱢᱤᱞᱤᱭᱚᱱ ᱥᱚᱨᱴᱥ ᱵᱷᱤᱭᱩᱡᱽ᱾ ᱵᱷᱟᱹᱵᱤ ᱫᱟᱲᱮᱭᱟᱜ ᱠᱟᱱᱟ ᱯᱮ ᱛᱤᱱᱟᱹᱜ ᱫᱤᱱ? ᱟᱫᱷᱟᱱ ᱦᱚᱲ ᱫᱚ ᱦᱩᱱᱟᱹᱝ ᱜᱤᱵᱷ ᱟᱯ ᱠᱮᱭᱟ ᱠᱚ᱾ ᱤᱧᱤᱧ ᱵᱷᱟᱹᱵᱤ ᱠᱮᱜᱼᱟ, ᱪᱚᱞᱚ ᱱᱟᱣᱟ ᱪᱮᱱᱮᱞ ᱤᱧ ᱠᱷᱩᱞᱟᱹᱣ ᱨᱮᱦᱚᱸ ᱤᱱᱟᱹᱜ ᱴᱟᱭᱤᱢ ᱜᱮ ᱱᱟᱦᱟᱜ ᱠᱷᱟᱴᱟᱣ ᱦᱩᱭᱤᱧᱟ, ᱱᱚᱣᱟ ᱪᱮᱱᱮᱞ ᱨᱮᱜᱮ ᱠᱷᱟᱴᱟᱣ ᱦᱩᱭᱩᱜᱼᱟ᱾ ᱟᱨ ᱠᱟᱹᱢᱤ ᱠᱮᱜᱼᱤᱧ, ᱟᱨ 3 ᱪᱟᱸᱫᱚ ᱵᱷᱤᱛᱤᱨ ᱨᱮᱜᱮ ᱨᱤᱢᱚᱱᱤᱴᱟᱭᱤᱡᱽ ᱮᱱ ᱛᱤᱧᱟᱹ᱾ ᱚᱱᱟ ᱠᱷᱟᱹᱛᱤᱨ ᱟᱯᱮ ᱡᱷᱚᱛᱚ ᱠᱚ ᱟᱹᱰᱤᱜᱟᱱ, ᱟᱹᱰᱤ ᱟᱹᱰᱤ ᱥᱟᱨᱦᱟᱣ᱾ ᱛᱚ ᱤᱧ ᱱᱤᱡᱮ ᱵᱷᱤᱛᱤᱨ ᱨᱮ ᱤᱧᱤᱧ ᱩᱭᱦᱟᱹᱨ ᱞᱮᱫ ᱛᱟᱦᱮᱱ ᱠᱤ ᱱᱚᱣᱟ ᱜᱮ ᱱᱟᱦᱟᱜ ᱤᱧ ᱨᱤᱢᱚᱱᱤᱴᱟᱭᱤᱡᱽ ᱨᱩᱣᱟᱹᱲᱟ᱾ ᱛᱚ ᱛᱤᱥ ᱨᱮᱦᱚᱸ ᱱᱤᱡᱮᱨᱟᱜ ᱠᱚᱱᱯᱷᱤᱰᱮᱱᱥ ᱟᱞᱚᱯᱮ ᱞᱚᱭᱟ᱾ ᱨᱮᱸᱜᱮᱡ ᱠᱤᱥᱟᱹᱬ ᱫᱚ ᱪᱮᱫ ᱦᱚᱸ ᱵᱟᱹᱪᱩᱜ ᱟᱱᱟ, ᱥᱮ ᱵᱮᱥ ᱧᱮᱞ ᱠᱷᱟᱨᱟᱯ ᱧᱮᱞ ᱨᱮᱦᱚᱸ ᱪᱮᱫ ᱦᱚᱸ ᱵᱟᱹᱪᱩᱜ ᱟᱱᱟ᱾ ᱠᱚᱱᱯᱷᱤᱰᱮᱱᱥ ᱫᱚ ᱟᱵᱚ ᱢᱚᱱᱮ ᱵᱷᱤᱛᱤᱨ ᱨᱮᱜᱮ ᱢᱮᱱᱟᱜᱼᱟ᱾ ᱛᱚ ᱱᱤᱡᱮᱨ ᱠᱚᱱᱯᱷᱤᱰᱮᱱᱥ ᱵᱟᱡᱟᱣ ᱫᱚᱦᱚᱭ ᱯᱮ, ᱢᱟᱱᱮ ᱞᱮᱵᱩᱞ ᱪᱮᱛᱟᱱ ᱨᱮᱜᱮ ᱫᱚᱦᱚ ᱠᱟᱜ ᱛᱟᱯᱮ ᱯᱮ, ᱟᱨ ᱡᱷᱚᱛᱚᱱᱟᱜ ᱠᱟᱹᱢᱤ, ᱡᱟᱦᱟᱸ ᱠᱟᱹᱢᱤ ᱨᱮᱜᱮ ᱯᱮ ᱟᱬᱜᱚᱱᱟ, ᱚᱱᱟ ᱜᱮᱯᱮ ᱥᱟᱠᱥᱮᱥᱚᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾